ᱱᱟᱦᱟᱜ ᱨᱟᱡᱩ ᱵᱚᱠᱚᱧ ᱠᱟᱱᱟᱭ ᱟᱨ ᱱᱩᱭ ᱫᱚ ᱱᱟᱦᱟᱜ ᱨᱟᱡᱩ ᱵᱟᱹᱦᱩ ᱠᱟᱱᱟ ᱱᱟᱦᱟᱜ᱾ ᱟᱨ ᱤᱭᱟᱹ ᱢᱮᱱᱟᱭᱟ, ᱜᱤᱫᱽᱨᱟᱹ ᱦᱚᱯᱚᱱ᱾ ᱚᱠᱟᱭᱮᱱᱟ ᱜᱤᱫᱽᱨᱟᱹ ᱦᱚᱯᱚᱱ? ᱚᱱᱟ ᱫᱚ ᱪᱮᱫ ᱠᱟᱱᱟ? ᱪᱟᱯ? ᱦᱮᱸ᱾ ᱚ, ᱜᱩᱲᱫᱟ ᱫᱚᱢ ᱪᱟᱵᱟ ᱠᱮᱜᱼᱟ? ᱜᱩᱲᱫᱟ ᱫᱚ ᱱᱚᱜᱼᱚᱭ᱾ ᱯᱩᱨᱟᱹ ᱥᱟᱣᱩᱛᱷ ᱵᱷᱤᱞᱤᱭᱟᱱ ᱞᱮᱠᱟᱢ ᱧᱮᱞᱚᱜ ᱠᱟᱱᱟ, ᱵᱚᱛᱚᱨ ᱜᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱨᱚᱵᱤᱵᱟᱨ ᱠᱟᱱᱟ, ᱢᱮᱱᱫᱚ ᱱᱟᱦᱟᱜ 17 ᱛᱟᱹᱨᱤᱠᱷ ᱛᱟᱵᱚᱱ᱾ ᱟᱨ ᱱᱤᱛᱚᱜ ᱫᱚ ᱚᱲᱟᱜ ᱠᱷᱚᱱᱟᱜ ᱟᱹᱰᱤ ᱥᱟᱺᱜᱤᱧ ᱤᱧ ᱚᱰᱚᱠᱚᱜ ᱞᱟᱹᱜᱤᱫ, ᱢᱟᱱᱮ ᱴᱟᱭᱤᱢ ᱥᱟᱰᱮᱱᱟ 3:27, ᱟᱹᱰᱤ ᱞᱟᱥᱴ ᱴᱟᱭᱤᱢ ᱨᱮ ᱛᱟᱵᱚᱱ ᱚᱰᱚᱠ ᱦᱩᱭᱟᱹᱧ ᱠᱟᱱᱟ᱾ ᱟᱨ ᱥᱟᱺᱜᱤᱧ ᱦᱚᱸ ᱟᱹᱰᱤ ᱥᱟᱺᱜᱤᱧ ᱥᱮᱱᱚᱜ ᱠᱟᱱᱟ᱾ ᱟᱫᱚ ᱪᱮᱫ ᱡᱟᱭᱜᱟ ᱱᱟᱦᱟᱜ ᱤᱧ ᱥᱮᱱᱚᱜ ᱠᱟᱱᱟ, ᱪᱮᱫ ᱞᱟᱹᱠᱛᱤ ᱨᱮ ᱛᱟᱵᱚᱱ, ᱵᱷᱤᱰᱤᱭᱳ ᱨᱮ ᱡᱚᱲᱟᱣ ᱛᱟᱦᱮᱱ ᱯᱮ, ᱵᱷᱤᱰᱤᱭᱳ ᱱᱟᱦᱟᱜ ᱤᱱᱴᱟᱨᱮᱥᱴᱤᱝ ᱫᱷᱟᱨᱟ ᱦᱤᱡᱩᱜᱼᱟ ᱛᱟᱵᱚᱱ᱾ ᱟᱨ ᱮᱸᱰᱮ ᱦᱚᱸ ᱵᱟᱹᱧ ᱥᱮᱱᱚᱜ ᱛᱮᱦᱚᱸ ᱵᱟᱭ ᱜᱟᱱᱚᱜ ᱠᱟᱱᱟ ᱛᱟᱵᱚᱱ, ᱟᱨ ᱱᱤᱦᱟᱹᱛᱤ ᱥᱮᱱ ᱯᱟᱲᱟᱣᱤᱧ ᱠᱟᱱ ᱜᱮᱭᱟ᱾ ᱟᱨ ᱵᱟᱫᱽᱫᱷᱚᱜ ᱠᱟᱹᱱᱟᱹᱧ ᱮᱸᱰᱮ ᱥᱮᱱᱚᱜ ᱞᱟᱹᱜᱤᱫ ᱛᱮ, ᱵᱟᱹᱧ ᱥᱮᱱᱚᱜ ᱠᱷᱟᱱ ᱠᱟᱛᱷᱟ ᱦᱚᱸ ᱵᱟᱭ ᱪᱮᱨᱦᱟᱜ ᱠᱟᱱᱟ ᱛᱟᱵᱚᱱ᱾ ᱟᱫᱚ ᱫᱟᱜ ᱮ ᱧᱩᱨ ᱠᱮᱜᱼᱟ ᱪᱮ, ᱟᱨ ᱚᱱᱟ ᱦᱤᱥᱟᱹᱵ ᱛᱮ ᱱᱟᱦᱟᱜ ᱞᱮᱴ ᱫᱷᱟᱨᱟ ᱨᱮ ᱚᱰᱚᱠ ᱦᱩᱭᱟᱹᱧ ᱠᱟᱱᱟ᱾ ᱫᱟᱜ ᱦᱩᱱᱟᱹᱝ ᱵᱟᱭ ᱧᱩᱨ ᱠᱮᱫ ᱠᱷᱟᱱ ᱫᱚ ᱦᱩᱱᱟᱹᱝ ᱱᱤᱛᱚᱜ ᱛᱮ ᱟᱹᱰᱤ ᱥᱟᱺᱜᱤᱧ ᱥᱮᱱ ᱠᱚᱜᱼᱟ ᱛᱟᱵᱚᱱ᱾ ᱟᱫᱚ ᱱᱚᱣᱟ ᱵᱟᱭᱤᱠ ᱛᱮᱜᱮ ᱱᱟᱦᱟᱜ ᱤᱧ ᱥᱮᱱᱚᱜᱼᱟ ᱛᱟᱵᱚᱱ᱾ ᱟᱨ ᱯᱚᱴᱚᱢ ᱥᱮᱫ ᱜᱟᱹᱰᱤ ᱠᱚᱢᱟ ᱵᱟᱹᱪᱩᱜᱼᱟ, ᱢᱮᱱ ᱢᱟ ᱱᱟᱦᱟᱜ ᱠᱟᱨ ᱜᱟᱹᱰᱤ ᱪᱮ ᱴᱨᱮᱱ ᱜᱟᱹᱰᱤ ᱠᱚᱢᱟ ᱵᱟᱹᱪᱩᱜᱼᱟ ᱛᱟᱵᱚᱱ᱾ ᱟᱨ ᱟᱭᱳ ᱛᱟᱠᱚ ᱱᱤᱛᱚᱜ ᱵᱟᱹᱫᱽ ᱠᱷᱚᱱᱟᱜ ᱦᱮᱡ ᱠᱟᱛᱮ ᱠᱚ ᱫᱩᱲᱩᱵ ᱵᱟᱲᱟ ᱟᱠᱟᱱᱟ᱾ ᱟᱨ ᱵᱟᱹᱫᱽ ᱠᱟᱹᱢᱤ ᱠᱚ ᱛᱤᱱᱟᱹᱜ ᱥᱟᱺᱜᱤᱧ ᱮᱱᱟ? ᱱᱤᱛᱚᱜ ᱫᱚ ᱟᱨ ᱯᱮᱭᱟ ᱦᱮᱱᱟᱜ, ᱪᱟᱵᱟᱭᱮᱱᱟ᱾ ᱯᱮᱭᱟ ᱢᱮᱱᱟᱜᱼᱟ? ᱦᱮᱸ᱾ ᱟᱨ ᱵᱟᱠᱷᱟᱱ ᱫᱚ ᱪᱟᱵᱟᱭᱮᱱᱟ? ᱦᱮᱸ᱾ ᱪᱮᱫ ᱦᱮᱲᱦᱮᱫ ᱵᱟᱹᱠᱤ ᱢᱮᱱᱟᱜᱼᱟ? ᱦᱳᱭ᱾ ᱦᱚᱸ, ᱦᱚᱸ᱾ ᱦᱮᱲᱦᱮᱫ ᱜᱮ᱾ ᱟᱨ ᱨᱚᱦᱚᱭ ᱠᱚᱫᱚ ᱯᱩᱨᱟᱹ ᱪᱟᱵᱟᱭᱮᱱᱟ? ᱚᱱᱟ ᱫᱚ ᱟᱹᱰᱤ ᱫᱤᱱ ᱨᱮ᱾ ᱟᱹᱰᱤ ᱫᱤᱱ ᱨᱮ ᱪᱟᱵᱟ ᱟᱠᱟᱱᱟ᱾ ᱟᱨ ᱮ ᱵᱟ, ᱦᱮᱸ᱾ ᱪᱚᱥᱢᱟ ᱵᱮᱥᱮᱢ ᱦᱚᱨᱚᱜ ᱞᱟᱜᱼᱟ, ᱪᱚᱥᱢᱟᱢ ᱛᱩᱫ ᱠᱮᱜᱼᱟ᱾ ᱯᱩᱨᱟᱹ ᱥᱟᱣᱩᱛᱷ ᱵᱷᱤᱞᱤᱭᱟᱱ ᱞᱮᱠᱟᱢ ᱧᱮᱞᱚᱜ ᱠᱟᱱᱟ, ᱵᱚᱛᱚᱨ ᱜᱮ᱾ ᱦᱳᱭ, ᱟᱫᱚ ᱱᱚᱣᱟ ᱞᱟᱜᱟᱣ ᱫᱚᱨᱠᱟᱨᱚᱜ ᱠᱟᱱᱟ᱾ ᱦᱳᱭ ᱛᱚ, ᱪᱚᱥᱢᱟ ᱰᱚᱠᱴᱚᱨ ᱠᱚ ᱢᱮᱱ ᱟᱠᱟᱫ, ᱢᱟᱱᱮ ᱞᱟᱜᱟᱣ ᱢᱟ ᱫᱚᱨᱠᱟᱨ ᱜᱮ᱾ ᱦᱳᱭ᱾ ᱦᱳᱭ᱾ ᱦᱳᱭ, ᱛᱚᱵᱮ ᱢᱟ ᱠᱟᱹᱢᱤ ᱠᱚᱢᱟ ᱛᱮᱦᱮᱧᱟᱜ ᱢᱟᱯᱮ ᱛᱩᱞᱟᱹᱣ ᱠᱮᱜᱼᱟ, ᱟᱨᱚ ᱜᱟᱯᱟ ᱦᱟᱸᱜ ᱱᱟᱜ ᱵᱟᱹᱠᱤ ᱢᱮᱱᱟᱜᱼᱟ᱾ ᱟᱫᱚ ᱴᱷᱤᱠ ᱜᱮᱭᱟ ᱛᱟᱵᱚᱱ, ᱴᱟᱭᱤᱢ ᱦᱚᱸ ᱵᱟᱝ ᱵᱤᱞᱚᱢ ᱠᱟᱛᱮᱫ ᱤᱧ ᱦᱚᱸᱧ ᱚᱰᱚᱠ ᱩᱛᱟᱹᱨᱚᱜᱼᱟ᱾ ᱟᱨ ᱱᱚᱜᱼᱚᱭ ᱱᱚᱝᱠᱟ ᱛᱟᱵᱚᱱ ᱫᱟᱜ ᱠᱚᱢᱟᱭ ᱧᱩᱨᱮᱫ ᱜᱮᱭᱟ, ᱟᱛᱨᱟ ᱦᱚᱨ ᱠᱚᱨᱮ ᱟᱨᱦᱚᱸ ᱧᱟᱢ ᱟᱠᱟᱫ ᱠᱷᱟᱱ ᱟᱹᱰᱤ ᱢᱩᱥᱠᱤᱞ, ᱥᱮᱱ ᱫᱟᱲᱮᱭᱟᱜ ᱪᱤᱧ ᱵᱟᱝ ᱢᱩᱥᱠᱤᱞ ᱜᱮᱭᱟ᱾ ᱟᱫᱚ ᱚᱰᱚᱠ ᱩᱛᱟᱹᱨᱚᱜ ᱠᱟᱹᱱᱟᱹᱧ, ᱟᱨ ᱵᱚᱨᱥᱟ ᱛᱤ ᱠᱚᱢᱟ ᱪᱮᱫ ᱦᱚᱸ ᱵᱟᱹᱪᱩᱜᱼᱟ᱾ ᱟᱫᱚ ᱱᱚᱝᱠᱟ ᱜᱮ ᱫᱟᱜ ᱛᱷᱤᱨ ᱧᱮᱞ ᱠᱟᱛᱮᱫ ᱚᱰᱚᱠ ᱦᱩᱭᱩᱜᱼᱟ, ᱵᱟᱠᱷᱟᱱ ᱩᱢᱩᱞ ᱦᱩᱭᱩᱜᱼᱟ ᱟᱛᱨᱟ ᱦᱚᱨ ᱠᱚᱨᱮ, ᱟᱨ ᱩᱯᱟᱹᱭ ᱢᱟ ᱵᱟᱹᱪᱩᱜᱼᱟ ᱛᱟᱵᱚᱱᱟ᱾ ᱟᱨ ᱱᱚᱣᱟ ᱜᱟᱹᱰᱤ ᱛᱮᱢ ᱥᱮᱱᱚᱜᱼᱟ, ᱢᱟᱱᱮ ᱱᱮᱛᱟᱨ ᱫᱟᱜ ᱫᱤᱱ ᱢᱟ ᱫᱟᱜ ᱢᱟ ᱧᱩᱨ ᱜᱮᱭᱟ, ᱟᱨ ᱫᱟᱜ ᱜᱮᱵᱚ ᱫᱚᱨᱠᱟᱨᱚᱜ ᱠᱟᱱᱟ, ᱟᱵᱚ ᱦᱚᱸ ᱪᱟᱹᱥᱤ ᱚᱲᱟᱜ ᱦᱚᱯᱚᱱ ᱠᱟᱱ ᱜᱮᱭᱟ ᱵᱚ, ᱟᱨ ᱱᱤᱛᱚᱜ ᱢᱟ ᱪᱟᱹᱥᱤ ᱵᱟᱠᱷᱨᱟ ᱢᱟ ᱫᱟᱜ ᱢᱟ ᱱᱤᱦᱟᱹᱛᱤ ᱫᱚᱨᱠᱟᱨ ᱜᱮ᱾ ᱟᱫᱚ ᱫᱟᱜ ᱮ ᱧᱩᱨᱮᱜᱼᱟ, ᱚᱱᱟᱜᱮ ᱱᱟᱯᱟᱭ ᱠᱟᱛᱷᱟ᱾ ᱟᱫᱚ ᱱᱚᱜᱼᱚ ᱱᱚᱝᱠᱟ ᱵᱩᱞᱩᱜ ᱠᱟᱱᱟ᱾ ᱛᱮᱦᱮᱧ ᱢᱟᱱᱮ ᱜᱚᱴᱟ ᱥᱤᱧᱮ ᱥᱤᱛᱩᱝ ᱞᱟᱜᱼᱟ ᱛᱟᱦᱮᱸᱫ, ᱟᱫᱚᱧ ᱢᱮᱱᱟ ᱛᱮᱦᱮᱧ ᱫᱚ ᱱᱟᱦᱟᱜ ᱟᱨᱟᱢ ᱥᱮᱧ ᱥᱮᱱᱚᱜᱼᱟ ᱢᱩᱪᱟᱹᱫ ᱢᱩᱪᱟᱹᱫ ᱨᱮ ᱱᱟᱦᱟᱜ᱾ ᱫᱮᱠᱷᱞᱟ ᱵᱮᱲᱟ ᱠᱚ ᱥᱟᱡᱟᱣ ᱥᱟᱯᱲᱟᱣ ᱨᱮᱰᱤᱭᱮᱱᱟᱹᱧ, ᱚᱰᱚᱠᱚᱜ ᱵᱤᱫᱟᱹᱞ ᱛᱮᱠᱷᱟᱱ ᱫᱟᱜ ᱮ ᱧᱩᱨ ᱠᱮᱜᱼᱟ᱾ ᱟᱫᱚ ᱱᱚᱜᱼᱚ ᱱᱚᱝᱠᱟᱱᱟᱜ ᱥᱟᱡᱟᱣ ᱥᱟᱯᱲᱟᱣ ᱨᱮᱰᱤ ᱫᱚ ᱦᱩᱭ ᱟᱠᱟᱱᱟ ᱛᱟᱵᱚᱱ᱾ ᱟᱫᱚ ᱴᱷᱤᱠ ᱜᱮᱭᱟ, ᱢᱟ ᱵᱷᱤᱰᱤᱭᱳ ᱨᱮ ᱡᱚᱲᱟᱣ ᱛᱟᱦᱮᱱ ᱯᱮ, ᱤᱧ ᱚᱰᱚᱠ ᱩᱛᱟᱹᱨᱚᱜᱼᱟ ᱵᱟᱹᱭ ᱵᱟᱹᱭ ᱛᱮ᱾ ᱜᱟᱹᱰᱤ ᱠᱚ ᱡᱚᱫ ᱧᱚᱜ ᱟᱹᱧ ᱠᱟᱱᱟ ᱟᱭᱳ᱾ ᱦᱳᱭ, ᱦᱩᱭᱱᱟ ᱤᱱᱟᱹᱜ ᱜᱮ, ᱡᱚᱛᱚ ᱟᱨᱦᱚᱸ ᱱᱟᱜ ᱞᱚᱦᱚᱫᱚᱜ ᱜᱮᱭᱟ᱾ ᱤᱧ ᱦᱩᱱᱟᱹᱧ ᱡᱚᱫ ᱫᱚ, ᱟᱫᱚ ᱟᱭᱳ ᱜᱮ ᱡᱚᱫ ᱜᱚᱫ ᱟᱹᱧ ᱠᱟᱱᱟ᱾ 500 ᱴᱟᱠᱟ ᱨᱮ ᱛᱟᱵᱚ᱾ 500 ᱴᱟᱠᱟ ᱨᱮᱱᱟᱜ ᱦᱩᱭ ᱜᱚᱫ ᱮᱱᱟ ᱛᱟᱵᱚᱱ᱾ ᱤᱧ ᱫᱚ ᱠᱟᱹᱴᱤᱡ ᱵᱟᱹᱧ ᱵᱤᱞᱚᱢ ᱟᱠᱟᱱᱟ᱾ ᱦᱮᱸ? ᱵᱟᱹᱧ ᱵᱤᱞᱚᱢ ᱟᱠᱟᱱᱟ, ᱫᱟᱜ ᱜᱮ ᱮᱥᱮᱫ ᱠᱤᱫᱤᱧᱟᱭ᱾ ᱟᱨ ᱠᱟᱹᱴᱤᱡ ᱟᱹᱰᱤᱢ ᱜᱷᱟᱹᱲᱤᱡ ᱠᱮᱫ ᱫᱚ ᱱᱚᱰᱮ᱾ ᱱᱚᱰᱮᱧ ᱛᱟᱺᱜᱤ ᱠᱮᱫ ᱢᱮ 3 ᱜᱷᱚᱱᱴᱟ 47 ᱢᱤᱱᱤᱴ 48 ᱥᱮᱠᱮᱱᱰ᱾ ᱟᱪᱪᱷᱟ, ᱫᱮᱞᱟ ᱫᱩᱲᱩᱵ ᱩᱛᱟᱹᱨᱚᱜ ᱢᱮ᱾ ᱵᱟᱝ, ᱚᱱᱟ ᱜᱟᱹᱰᱤ, ᱚᱱᱛᱮ ᱞᱟᱝ ᱤᱫᱤ ᱛᱚᱨᱟ ᱠᱟᱜᱼᱟ, ᱚᱱᱛᱮ ᱞᱟᱝ ᱪᱟᱞᱟᱜᱼᱟ᱾ ᱦᱮᱸ, ᱢᱤᱫᱴᱟᱜ ᱛᱮ ᱞᱟᱝ ᱥᱮᱱᱚᱜᱼᱟ, ᱱᱚᱣᱟ ᱫᱚ ᱵᱟᱞᱟᱝ ᱤᱫᱤ ᱛᱚᱨᱟᱭᱟ᱾ ᱵᱟᱝ, ᱚᱱᱛᱮ ᱞᱟᱝ ᱪᱟᱞᱟᱜᱼᱟ᱾ ᱟᱪᱪᱷᱟ, ᱴᱷᱤᱠ ᱜᱮᱭᱟ, ᱫᱮᱞᱟ ᱛᱚᱵᱮ ᱞᱚᱜᱚᱱ, ᱴᱟᱭᱤᱢ ᱵᱟᱹᱪᱩᱜᱼᱟ᱾ A few moments later. ᱟᱨ ᱛᱟᱵᱚᱱ ᱯᱩᱨᱟᱹ ᱴᱷᱟᱹᱣᱠᱟᱹ ᱟᱠᱟᱱ ᱡᱟᱭᱜᱟ ᱥᱮᱴᱮᱨ ᱩᱛᱟᱹᱨ ᱦᱩᱭᱱᱟ, ᱢᱮᱱᱫᱚ ᱦᱟᱸᱜ ᱡᱷᱟᱲᱠᱷᱚᱸᱰ ᱫᱤᱥᱚᱢ ᱛᱟᱵᱚᱱ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱦᱟᱸᱜ ᱤᱧ ᱫᱚ ᱵᱟᱹᱧ ᱞᱟᱹᱭ ᱟᱯᱮᱭᱟ, ᱨᱟᱡᱩ ᱵᱚᱠᱚᱧ ᱜᱮ ᱦᱟᱸᱜ ᱞᱟᱹᱭ ᱟᱯᱮᱭᱟ ᱛᱟᱵᱚᱱ᱾ ᱟᱨ ᱴᱟᱭᱤᱢ ᱫᱚ ᱦᱟᱸᱜ ᱥᱟᱰᱮᱭᱮᱱᱟ 5ᱴᱟ 32, 5ᱴᱟ 32 ᱜᱮ ᱥᱟᱰᱮᱭᱮᱱᱟ ᱪᱮ? ᱢᱟᱥᱮ ᱴᱟᱭᱤᱢ ᱧᱮᱞ ᱢᱮᱥᱮ᱾ 5ᱴᱟ 32 ᱨᱮᱱᱟᱜ ᱴᱟᱭᱤᱢ ᱫᱚ ᱥᱟᱰᱮᱭᱮᱱᱟ ᱛᱟᱵᱚᱱ᱾ ᱟᱹᱰᱤ ᱦᱚᱨᱚᱵᱚᱨᱚ ᱦᱮᱡ ᱦᱩᱭᱮᱱᱟ, ᱟᱨ ᱦᱚᱨᱚᱵᱚᱨᱚ ᱦᱚᱸ ᱡᱩᱫᱤ ᱵᱟᱹᱞᱤᱧ ᱦᱤᱡᱩᱜ ᱠᱟᱱᱟ, ᱮᱱᱠᱷᱟᱱ ᱢᱟ ᱱᱚᱛᱮ ᱴᱟᱭᱤᱢ ᱵᱟᱭ ᱦᱩᱭᱩᱜ ᱠᱟᱱᱟ ᱥᱮ, ᱡᱟᱦᱟᱸ ᱟᱥᱟ ᱠᱷᱟᱹᱛᱤᱨ ᱞᱤᱧ ᱦᱤᱡᱩᱜ ᱠᱟᱱᱟ, ᱵᱟᱠᱷᱟᱱ ᱚᱱᱟ ᱟᱥᱟ ᱵᱟᱹᱞᱤᱧ ᱯᱩᱨᱩᱱ ᱫᱟᱲᱮᱭᱟᱜᱼᱟ᱾ ᱚᱱᱟ ᱦᱤᱥᱟᱹᱵ ᱛᱮ ᱯᱩᱨᱟᱹ ᱥᱯᱤᱰ ᱫᱷᱟᱨᱟ ᱦᱮᱡ ᱦᱩᱭᱮᱱ ᱛᱮ ᱱᱟᱦᱟᱜ ᱟᱹᱰᱤ ᱞᱚᱜᱚᱱ ᱫᱷᱟᱨᱟ ᱜᱮᱞᱤᱧ ᱥᱮᱴᱮᱨ ᱮᱱᱟ᱾ ᱟᱨ ᱫᱟᱜ ᱵᱟᱭ ᱮᱥᱮᱫ ᱞᱮᱫ ᱞᱤᱧᱟ ᱚᱲᱟᱜ ᱠᱷᱚᱱᱟᱜ ᱚᱰᱚᱠ ᱠᱟᱛᱮ ᱫᱚ ᱛᱟᱵᱚᱱ, ᱡᱟᱦᱟᱸ ᱚᱲᱟᱜ ᱥᱮᱫ ᱨᱮᱜᱮ ᱱᱟᱦᱟᱜ ᱧᱩᱨ ᱠᱮᱜᱼᱟ, ᱮᱱᱠᱷᱟᱱ ᱚᱱᱟ ᱦᱤᱥᱟᱹᱵ ᱛᱮ ᱱᱟᱦᱟᱜ ᱥᱮᱴᱮᱨ ᱦᱩᱭᱱᱟ 5ᱴᱟ 32᱾ ᱟᱫᱚ ᱵᱮᱲᱟ ᱫᱚ ᱱᱟᱦᱟᱜ ᱦᱟᱹᱥᱩᱨᱚᱜ ᱪᱮᱛᱟᱱ ᱨᱮ ᱢᱮᱱᱟᱭᱟ, ᱟᱹᱣᱨᱤ ᱦᱟᱹᱥᱩᱨᱚᱜᱼᱟ᱾ ᱟᱨ ᱱᱤᱛᱚᱜ ᱫᱚ ᱱᱟᱦᱟᱜ ᱴᱷᱟᱹᱣᱠᱟᱹ ᱟᱠᱟᱱ ᱡᱟᱭᱜᱟ ᱫᱚ ᱪᱮᱫ ᱡᱟᱭᱜᱟ ᱠᱟᱱᱟ ᱱᱚᱣᱟ ᱫᱚ? ᱱᱚᱣᱟ ᱫᱚ ᱪᱤᱨᱩᱜᱚᱰᱟ᱾ ᱪᱤᱨᱩᱜᱚᱰᱟ᱾ ᱟᱪᱪᱷᱟ, ᱢᱮᱱᱫᱚ ᱦᱟᱸᱜ ᱨᱟᱡᱩᱣᱟᱜ ᱱᱟᱹᱭᱦᱟᱹᱨ ᱱᱟᱦᱟᱜ ᱥᱮᱴᱮᱨ ᱩᱛᱟᱹᱨ ᱦᱩᱭ ᱟᱠᱟᱱᱟ᱾ ᱟᱨ ᱨᱟᱡᱩ ᱫᱚ ᱱᱟᱦᱟᱜ ᱱᱟᱹᱭᱦᱟᱹᱨ ᱟᱠᱟᱫ ᱪᱤᱨᱩᱜᱚᱰᱟ ᱨᱮ᱾ ᱟᱨ ᱨᱟᱡᱩᱣᱟᱜ ᱱᱟᱹᱭᱦᱟᱹᱨ ᱨᱮᱜᱮ ᱱᱟᱦᱟᱜ ᱛᱮᱦᱮᱧ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱟᱨ ᱱᱮᱣᱛᱟ ᱟᱠᱟᱫᱤᱧᱟᱭ, ᱟᱨ ᱵᱟᱢ ᱦᱤᱡᱩᱜ ᱛᱮᱦᱚᱸ ᱱᱩᱭ ᱦᱚᱸ ᱟᱹᱰᱤ ᱥᱚᱠᱛᱚᱭ ᱟᱹᱲᱤᱥ ᱩᱛᱟᱹᱨᱚᱜ ᱫᱚ, ᱢᱮᱱᱮᱫᱼᱟ ᱱᱟᱹᱭᱦᱟᱹᱨ ᱠᱷᱚᱱᱟᱜ ᱠᱚ ᱞᱟᱜᱟᱣ ᱩᱛᱟᱹᱨᱤᱧᱟ, ᱢᱮᱱᱮᱫᱼᱟ ᱟᱢ ᱱᱤᱦᱟᱹᱛ ᱦᱤᱡᱩᱜ ᱢᱮ᱾ ᱟᱨ ᱨᱟᱡᱩ ᱫᱟ, ᱠᱷᱚᱵᱚᱨ ᱞᱟᱹᱭ ᱧᱚᱜ ᱢᱮ᱾ ᱠᱷᱚᱵᱚᱨ ᱴᱷᱤᱠ ᱜᱮᱭᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱴᱷᱤᱠ ᱜᱮᱭᱟ ᱛᱚ? ᱟᱨ ᱱᱚᱜᱼᱚᱭ ᱱᱚᱝᱠᱟ ᱱᱟᱦᱟᱜ ᱱᱟᱹᱭᱦᱟᱹᱨ ᱛᱟᱵᱚᱱ, ᱨᱟᱡᱩᱣᱟᱜ ᱱᱟᱹᱭᱦᱟᱹᱨ, ᱟᱨ ᱱᱩᱠᱩ ᱫᱚ ᱱᱟᱦᱟᱜ ᱠᱚᱢᱤᱴᱤ ᱢᱮᱢᱵᱚᱨ ᱠᱚ ᱥᱮᱴᱮᱨ ᱮᱱᱟ᱾ ᱡᱚᱦᱟᱨ ᱜᱮ, ᱡᱚᱦᱟᱨ, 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 ᱡᱚᱦᱟᱨ᱾ ᱴᱷᱤᱠ ᱜᱮᱭᱟ ᱛᱟᱵᱚᱱ, ᱟᱨ ᱠᱟᱹᱢᱤ ᱦᱚᱨᱟ ᱵᱚ ᱮᱦᱚᱵ ᱩᱛᱟᱹᱨᱟ ᱵᱟ, ᱨᱟᱡᱩ ᱵᱚᱠᱚᱧ? ᱦᱳᱭ, ᱦᱳᱭ, ᱟᱨ ᱴᱟᱭᱤᱢ ᱦᱚᱸ ᱱᱤᱛᱚᱜ ᱵᱟᱹᱪᱩᱜᱼᱟ᱾ ᱛᱚ ᱴᱷᱤᱠ ᱜᱮᱭᱟ ᱛᱚᱵᱮ᱾ ᱟᱨ ᱱᱤᱛᱚᱜ ᱫᱚ ᱱᱟᱦᱟᱜ ᱨᱟᱡᱩ ᱫᱟ ᱵᱤᱫᱟᱹᱭ ᱩᱛᱟᱹᱨ ᱠᱟᱹᱞᱤᱧᱟᱭ᱾ ᱟᱹᱭᱩᱵ ᱦᱚᱸᱞᱤᱧ ᱟᱹᱭᱩᱵ ᱩᱛᱟᱹᱨ ᱮᱱᱟ, ᱟᱨ ᱯᱟᱨᱴᱤ ᱢᱟ ᱯᱩᱨᱟᱹ ᱞᱟᱸᱜᱟ ᱩᱛᱟᱹᱨ ᱮᱱᱟ᱾ ᱱᱤᱛᱚᱜ ᱡᱤᱨᱟᱹ ᱧᱚᱜ ᱯᱟᱨᱴᱤ, ᱵᱟᱠᱷᱟᱱ ᱢᱟ ᱠᱟᱱᱛᱷᱟ ᱠᱚ ᱚᱰᱚᱠ ᱠᱟᱛᱮ ᱜᱤᱛᱤᱡ ᱡᱤᱨᱟᱹᱣ ᱠᱟᱛᱮ ᱥᱮᱱ ᱦᱩᱭᱩᱜᱼᱟ᱾ ᱵᱟᱥᱟᱜ ᱵᱤᱱ ᱛᱮᱦᱮᱧ? ᱦᱮᱸ, ᱟᱫᱚ ᱱᱚᱜᱼᱚ ᱱᱚᱝᱠᱟ ᱨᱟᱡᱩ ᱦᱚᱸ ᱢᱮᱱ ᱞᱟᱜᱼᱟ ᱛᱟᱦᱮᱸᱫ, ᱱᱤᱦᱟᱹᱛᱤ ᱜᱮ ᱥᱮᱴᱮᱨᱚᱜ ᱢᱮ᱾ ᱟᱨ ᱱᱩᱭᱟᱜ ᱠᱟᱛᱷᱟ ᱵᱟᱢ ᱫᱚᱦᱚᱭ ᱛᱮᱦᱚᱸ ᱵᱟᱭ ᱜᱟᱱᱚᱜ ᱠᱟᱱᱟ᱾ ᱟᱨ ᱚᱱᱠᱟ ᱢᱟ ᱰᱚᱠᱴᱚᱨ ᱢᱟ ᱱᱟᱦᱟᱜ ᱢᱮᱛᱟᱫᱤᱧ ᱜᱮᱭᱟ ᱛᱟᱦᱮᱸᱫ ᱵᱮᱰ ᱨᱮᱥᱴ, ᱟᱫᱚ ᱵᱮᱰ ᱨᱮᱥᱴ ᱢᱟᱱᱮ ᱫᱚ ᱵᱮᱰ ᱨᱮᱦᱚᱸ ᱢᱤᱫ ᱞᱮᱛᱟᱲ ᱛᱤᱱᱟᱹᱜ ᱮᱢ ᱜᱤᱛᱤᱡᱼᱟ, ᱠᱟᱹᱴᱤᱡ ᱫᱟᱬᱟ ᱵᱟᱲᱟ ᱯᱷᱟᱰᱜᱟᱨ ᱦᱚᱸ ᱫᱚᱨᱠᱟᱨ ᱜᱮ᱾ ᱟᱫᱚ ᱨᱟᱡᱩ ᱵᱚᱠᱚᱧᱟᱜ ᱠᱟᱛᱷᱟ ᱫᱚ ᱦᱩᱭᱱᱟ, ᱥᱮᱴᱮᱨ ᱦᱩᱭᱱᱟ, ᱱᱩᱭ ᱦᱚᱸ ᱟᱹᱰᱤ ᱩᱛᱟᱹᱨ ᱮ ᱨᱟᱹᱥᱠᱟᱹᱭᱮᱱᱟ᱾ ᱦᱳᱭ, ᱟᱹᱰᱤ ᱨᱟᱹᱥᱠᱟᱹ ᱵᱩᱡᱷᱟᱹᱜ ᱱᱤᱛᱚᱜ ᱫᱚ ᱱᱟᱦᱟᱜ ᱢᱮᱱᱟᱹᱧᱟ ᱛᱚ, ᱦᱳᱭ, ᱱᱤᱛᱚᱜ ᱢᱟ ᱱᱟᱦᱟᱜ ᱚᱱᱮ ᱚᱱᱠᱟ ᱱᱟᱦᱟᱜ ᱨᱟᱡᱩᱣᱟᱜ ᱱᱟᱹᱭᱦᱟᱹᱨ ᱨᱮᱜᱮ ᱢᱮᱱᱟᱜ ᱞᱤᱧᱟ, ᱢᱮᱱᱫᱚ ᱱᱟᱦᱟᱜ ᱪᱤᱨᱩᱜᱚᱲᱟ᱾ ᱟᱨ ᱨᱟᱡᱩᱣᱟᱜ ᱱᱟᱹᱭᱦᱟᱹᱨ ᱦᱟᱯᱮ ᱱᱤᱛᱚᱜ ᱵᱮᱠ ᱠᱮᱢᱨᱟ ᱛᱮ ᱵᱮᱥ ᱫᱷᱟᱨᱟᱧ ᱫᱮᱠᱷᱟᱣ ᱧᱚᱜ ᱟᱯᱮᱭᱟ ᱛᱟᱵᱚᱱ, ᱮᱱᱟ ᱢᱟ ᱦᱚᱨᱚᱵᱚᱨᱚ ᱛᱮ ᱵᱮᱥ ᱴᱷᱤᱠ ᱵᱟᱹᱧ ᱫᱮᱠᱷᱟᱣ ᱫᱟᱲᱮᱭᱟᱜ ᱯᱮᱭᱟ᱾ ᱟᱫᱚ ᱱᱚᱜᱼᱚ ᱱᱚᱝᱠᱟ ᱛᱟᱵᱚᱱ ᱦᱟᱸᱜ ᱨᱟᱡᱩᱣᱟᱜ ᱱᱟᱹᱭᱦᱟᱹᱨ᱾ ᱱᱩᱭ ᱫᱚ ᱟᱭᱳ ᱠᱟᱱᱟᱭ ᱱᱟᱦᱟᱜ᱾ ᱦᱮᱸ? ᱱᱩᱭ ᱩᱲᱤᱥᱥᱟ ᱫᱤᱥᱚᱢ ᱨᱤᱱᱤᱡ ᱠᱟᱱ ᱜᱮᱭᱟ᱾ ᱟᱪᱪᱷᱟ, ᱟᱪᱪᱷᱟ᱾ ᱡᱟᱢᱰᱤ ᱟᱹᱛᱩ, ᱟᱪᱪᱷᱟ᱾ ᱟᱨ ᱫᱟᱫᱟ ᱛᱟᱠᱚ ᱠᱟᱱᱟ᱾ ᱱᱩᱠᱩ ᱫᱚ ᱱᱟᱦᱟᱜ ᱫᱟᱫᱟ, ᱢᱟᱱᱮ ᱫᱟᱹᱭ ᱫᱟᱫᱟ ᱱᱟᱦᱟᱜ᱾ ᱦᱳᱭ, ᱢᱟᱱᱮ ᱵᱟᱹᱦᱩ ᱟᱡ ᱫᱟᱫᱟ᱾ ᱵᱟᱹᱦᱩ ᱟᱡ ᱫᱟᱫᱟ, ᱟᱪᱪᱷᱟ, ᱟᱪᱪᱷᱟ᱾ ᱟᱨ ᱦᱟᱹᱱᱤ ᱫᱚ ᱱᱟᱦᱟᱜ, ᱟᱨ ᱤᱭᱟᱹ ᱱᱟᱦᱟᱜ᱾ ᱦᱮᱸ? ᱦᱳᱭ, ᱥᱩᱨ ᱫᱷᱟᱨᱟ ᱠᱷᱚᱱᱟᱜ, ᱥᱟᱺᱜᱤᱧ ᱠᱷᱚᱱᱟᱜ ᱫᱚ ᱵᱟᱭ ᱪᱤᱱᱦᱟᱹᱜ ᱠᱟᱱᱟ᱾ ᱱᱩᱭ ᱫᱚ ᱱᱟᱦᱟᱜ ᱨᱟᱡᱩ ᱵᱟᱹᱦᱩ ᱱᱟᱦᱟᱜ᱾ ᱟᱨ ᱦᱟᱹᱱᱤ ᱫᱚ ᱨᱟᱡᱩ ᱫᱟ? ᱩᱱᱤ ᱫᱚ ᱟᱹᱞᱤᱧ ᱫᱟᱹᱭ ᱠᱟᱱᱟ ᱱᱚᱰᱮᱱᱤᱡ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱟᱨ ᱱᱩᱭ ᱫᱚ ᱱᱟᱦᱟᱜ ᱨᱟᱡᱩ ᱵᱚᱠᱚᱧ ᱠᱟᱱᱟᱭ, ᱟᱨ ᱱᱩᱭ ᱫᱚ ᱱᱟᱦᱟᱜ ᱨᱟᱡᱩ ᱵᱟᱹᱦᱩ ᱠᱟᱱᱟ ᱱᱟᱦᱟᱜ᱾ ᱟᱨ ᱤᱭᱟᱹ ᱢᱮᱱᱟᱭᱟ, ᱜᱤᱫᱽᱨᱟᱹ ᱦᱚᱯᱚᱱ᱾ ᱚᱠᱟᱭᱮᱱᱟ ᱜᱤᱫᱽᱨᱟᱹ ᱦᱚᱯᱚᱱ? ᱡᱟᱹᱯᱤᱫ ᱟᱠᱟᱭ᱾ ᱡᱟᱹᱯᱤᱫ ᱟᱠᱟᱭ? ᱦᱳᱭ, ᱡᱟᱹᱯᱤᱫ ᱟᱠᱟᱭ᱾ ᱟᱪᱪᱷᱟ᱾ ᱟᱹᱜᱩᱭ ᱢᱮ᱾ ᱟᱨ ᱱᱩᱭ ᱫᱚ ᱱᱟᱦᱟᱜ ᱤᱭᱟᱹ ᱱᱟᱦᱟᱜ ᱨᱟᱡᱩᱭᱤᱡ ᱜᱤᱫᱽᱨᱟᱹ ᱱᱟᱦᱟᱜ᱾ ᱪᱤᱞᱤ ᱠᱚᱲᱟ ᱜᱤᱫᱽᱨᱟᱹ ᱠᱟᱱᱟᱭ ᱨᱟᱡᱩ ᱵᱚᱠᱚᱧ? ᱦᱳᱭ᱾ ᱟᱪᱪᱷᱟ, ᱯᱩᱨᱟᱹ ᱟᱢ ᱞᱮᱠᱟᱜᱮ ᱯᱩᱨᱟᱹ ᱯᱷᱮᱥ ᱯᱷᱤᱜᱟᱨ ᱮ ᱟᱹᱜᱩ ᱟᱠᱟᱫ᱾ ᱟᱫᱚ ᱤᱭᱟᱹ ᱧᱚᱜ ᱮᱱᱟᱭ, ᱥᱟᱯᱷᱟ ᱧᱚᱜ ᱮᱱᱟᱭ ᱟᱢ ᱠᱷᱚᱱᱟᱜ ᱫᱚ᱾ ᱟᱪᱪᱷᱟ, ᱴᱷᱤᱠ᱾ ᱦᱮᱸ? ᱦᱤᱨᱳ ᱜᱮ ᱟᱢ ᱞᱮᱠᱟᱜᱮ ᱱᱟᱦᱟᱜ ᱵᱚᱞᱮ ᱮᱱᱮᱡᱼᱟ᱾ ᱱᱩᱭ ᱫᱚ ᱰᱤᱯᱷᱮᱱᱥ ᱜᱮ ᱢᱮᱱᱟᱹᱧᱟ ᱪᱮ ᱢᱟᱲᱟᱝ ᱥᱮᱫ ᱨᱮ ᱢᱮᱱᱟᱹᱧᱟ? ᱦᱮᱸ? ᱟᱪᱪᱷᱟ᱾ ᱮᱭ, ᱱᱚᱛᱮ ᱠᱚᱭᱚᱜ ᱢᱮ, ᱪᱮᱫ ᱛᱟᱢ ᱧᱩᱛᱩᱢ? ᱱᱤᱛᱚᱜ ᱜᱮ ᱡᱟᱹᱯᱤᱫ ᱠᱷᱚᱱᱟᱜ ᱡᱟᱹᱯᱤᱫ ᱥᱟᱱᱟᱭ ᱠᱟᱱᱟ᱾ ᱟᱪᱪᱷᱟ, ᱴᱷᱤᱠ ᱜᱮᱭᱟ ᱛᱚᱵᱮ ᱨᱟᱡᱩ ᱫᱟ, ᱦᱮᱸ? ᱦᱟᱱᱛᱮ ᱦᱚᱸᱞᱤᱧ ᱵᱤᱞᱚᱢᱚᱜ ᱠᱟᱱᱟ᱾ ᱦᱳᱭ, ᱛᱟᱦᱚᱞᱮ ᱞᱮᱴᱚᱜ ᱠᱟᱱᱟ᱾ ᱵᱟᱥᱟ ᱵᱟᱹᱵᱤᱱ ᱵᱟᱥᱟᱜ ᱠᱟᱱᱟ? ᱵᱟᱥᱟ ᱢᱟ ᱵᱟᱹᱞᱤᱧ ᱵᱟᱥᱟᱜ ᱠᱟᱱᱟ᱾ ᱦᱳᱭ, ᱦᱳᱭ᱾ ᱵᱟᱥ, ᱵᱟᱥ, ᱵᱟᱥ᱾ ᱵᱟ, ᱵᱟ᱾ ᱟᱨ ᱱᱤᱭᱟᱹ ᱵᱷᱤᱰᱤᱭᱳ ᱵᱮᱱᱟᱣ ᱟᱢ ᱞᱮᱠᱟ ᱜᱮ ᱵᱮᱱᱟᱣ, ᱤᱭᱟᱹ, ᱤᱧ ᱥᱟᱹᱫᱷᱩ ᱢᱟᱨᱰᱤ ᱠᱟᱹᱱᱟᱹᱧ ᱢᱮᱱᱟ᱾ ᱦᱳᱭ, ᱵᱷᱤᱰᱤᱭᱳ ᱵᱮᱱᱟᱣ ᱢᱮ᱾ ᱚᱱᱠᱟ ᱜᱮ ᱢᱩᱰᱨᱟᱹ ᱠᱟᱹᱧ ᱯᱮ ᱢᱮᱱᱮᱫᱼᱟ᱾ ᱢᱮᱱᱟ, ᱚᱱᱠᱟ ᱜᱮ ᱢᱩᱰᱨᱟᱹ ᱠᱟᱹᱧ ᱯᱮ᱾ ᱞᱟᱡᱟᱜ, ᱛᱮᱦᱮᱧ ᱥᱩᱨ ᱨᱮ ᱢᱮᱱᱟᱜ ᱞᱟᱡᱟᱜ ᱠᱟᱱᱟ᱾ A few moments later. ᱟᱨ ᱯᱷᱟᱭᱱᱟᱞᱤ ᱥᱮᱴᱮᱨ ᱩᱛᱟᱹᱨ ᱦᱩᱭᱱᱟ ᱛᱟᱵᱚᱱ᱾ ᱱᱤᱛᱚᱜ ᱫᱚ ᱱᱟᱦᱟᱜ ᱦᱟᱛᱟ᱾ ᱴᱟᱭᱤᱢ ᱫᱚ ᱛᱤᱱᱟᱹᱜ ᱯᱟᱨᱴᱤ ᱥᱟᱰᱮ ᱠᱟᱱᱟ? 9ᱴᱟ 9᱾ ᱵᱟᱵᱟ, ᱦᱟᱛᱟ ᱥᱮᱴᱮᱨᱚᱜ ᱛᱮᱞᱤᱧ 9ᱴᱟ ᱱᱚᱭᱱᱟ᱾ ᱟᱫᱚ ᱛᱮᱦᱮᱧ ᱫᱚᱞᱤᱧ ᱵᱟᱥᱟᱜᱼᱟ ᱦᱟᱛᱟ ᱨᱮᱜᱮ, ᱢᱮᱱᱫᱚ ᱱᱟᱦᱟᱜ ᱠᱤᱝᱯᱷᱤᱥᱚᱨ ᱰᱮᱨᱟ ᱨᱮ᱾ ᱟᱨ ᱱᱚᱣᱟ ᱱᱤᱛᱚᱜ ᱚᱵᱷᱤᱱᱚᱱᱫᱚᱱ ᱦᱳᱴᱮᱞ ᱨᱮᱞᱤᱧ ᱡᱚᱢ ᱧᱚᱜᱟ ᱟᱨᱞᱤᱧ ᱡᱟᱹᱯᱤᱫᱟ᱾ ᱵᱟ ᱯᱟᱴᱤ? ᱟᱨ ᱪᱮᱫ ᱮᱢ ᱡᱚᱢᱟ ᱯᱟᱴᱤ ᱛᱮᱦᱮᱧ ᱰᱤᱱᱟᱨ? ᱪᱟᱯ᱾ ᱪᱟᱯ? ᱪᱮᱫ ᱪᱟᱯ ᱯᱟᱴᱤ? ᱦᱮᱸ? ᱪᱟᱯ ᱪᱮ ᱜᱩᱲᱫᱟ? ᱜᱩᱲᱫᱟ᱾ ᱜᱩᱲᱫᱟᱢ ᱡᱚᱢᱟ? ᱟᱪᱪᱷᱟ᱾ ᱟᱨ ᱢᱮᱱᱟᱜᱼᱟ ᱪᱮ ᱵᱟᱝᱟ ᱱᱚᱰᱮ ᱟᱨᱦᱚᱸ ᱚᱰᱟᱨ ᱯᱟᱲᱟᱜᱼᱟ᱾ ᱦᱮᱸ ᱯᱟᱴᱤ? ᱴᱷᱤᱠ ᱜᱮᱭᱟ ᱛᱚ? ᱯᱩᱨᱟᱹ ᱠᱮᱴᱮᱡ᱾ ᱫᱩᱨᱵᱚᱞ ᱜᱮ ᱧᱮᱞᱮᱫ ᱢᱮ ᱫᱚ ᱟᱢ ᱢᱟ᱾ ᱵᱟᱝ, ᱫᱮᱞᱟ ᱥᱮ ᱱᱚᱜᱼᱚ ᱱᱚᱝᱠᱟᱢ ᱞᱟᱹᱭᱮᱜᱼᱟ 5 ᱠᱤᱞᱳ ᱠᱚᱞᱡᱟ ᱠᱚᱲᱟ᱾ ᱦᱮᱸ? ᱟᱨ ᱠᱷᱟᱹᱞᱤ ᱛᱮᱜᱮᱢ ᱞᱟᱹᱭᱮᱜᱼᱟ 5 ᱠᱤᱞᱳ ᱠᱚᱞᱡᱟ ᱠᱚᱲᱟ᱾ ᱠᱟᱹᱴᱤᱡ ᱡᱚᱢ ᱞᱟᱹᱜᱤᱫ ᱥᱮ ᱟᱨ ᱟᱪᱪᱷᱟ, ᱴᱷᱤᱠ ᱜᱮᱭᱟ, ᱫᱮᱞᱟ ᱡᱚᱢ ᱧᱚᱜ ᱞᱮᱜᱮ ᱞᱟᱝ, ᱴᱟᱭᱤᱢ ᱦᱚᱸ ᱵᱟᱠᱷᱟᱱ᱾ ᱟᱨ ᱛᱮᱦᱮᱧᱟᱜ ᱰᱤᱱᱟᱨ ᱟᱭᱴᱮᱢ ᱦᱚᱸ ᱥᱮᱴᱮᱨ ᱮᱱᱟ ᱛᱟᱹᱞᱤᱧ, ᱯᱟᱴᱤ ᱛᱟᱹᱞᱤᱧᱟᱜ᱾ ᱟᱨ ᱫᱟᱠᱟ ᱠᱚᱢᱟ ᱛᱟᱵᱚ ᱟᱹᱭᱩᱵ ᱵᱮᱲᱟ ᱵᱟᱭ ᱧᱟᱢᱚᱜ ᱫᱚ ᱦᱳᱴᱮᱞ ᱠᱚᱨᱮ ᱦᱚᱸ᱾ ᱟᱫᱚ ᱱᱚᱜᱼᱚᱭ ᱱᱚᱣᱟ ᱤᱧ ᱫᱚ ᱨᱩᱴᱤᱧ ᱡᱚᱢᱮᱜᱼᱟ, ᱱᱚᱣᱟ ᱫᱚ ᱛᱟᱲᱠᱟ ᱠᱟᱱᱟ ᱟᱨ ᱱᱚᱣᱟ ᱫᱚ ᱢᱤᱠᱥ ᱵᱷᱮᱡᱽ ᱠᱟᱱᱟ᱾ ᱤᱧ ᱫᱚ ᱥᱟᱫᱟ ᱜᱮ ᱛᱟᱵᱚᱱᱤᱧ ᱡᱚᱢᱮᱜᱼᱟ, ᱱᱚᱣᱟ ᱵᱟᱨᱥᱤᱧ ᱯᱩᱨᱟᱹ ᱥᱟᱫᱟ ᱜᱮ ᱱᱟᱦᱟᱜ ᱤᱧ ᱫᱚ᱾ ᱟᱨ ᱯᱟᱴᱤ ᱫᱚ, ᱯᱟᱴᱤ ᱤᱭᱟᱹ ᱫᱚᱢ ᱧᱟᱢ ᱠᱮᱫ ᱜᱮᱭᱟ ᱟᱢ ᱫᱚ? ᱜᱩᱲᱫᱟ, ᱜᱩᱲᱫᱟ ᱪᱮ ᱪᱟᱯ? ᱦᱳᱭ᱾ ᱧᱟᱢᱟᱫ ᱢᱮ ᱜᱮᱭᱟ ᱠᱚ? ᱟᱹᱰᱤ ᱛᱟᱜᱲᱟᱢ ᱡᱚᱢᱟ ᱪᱮ ᱱᱟᱦᱟᱜ? ᱵᱟᱵᱟ᱾ A few moments later. ᱯᱟᱴᱤ ᱟᱹᱰᱤ ᱥᱯᱤᱰᱮᱢ ᱡᱚᱢᱮᱫ ᱫᱚ᱾ ᱯᱩᱨᱟᱹ ᱪᱟᱯ ᱢᱟ ᱥᱟᱢᱟᱝ ᱰᱟᱴᱟ ᱛᱮᱜᱮᱢ ᱛᱚᱜᱚᱡ ᱜᱩᱸᱰᱟᱹ ᱜᱚᱫ ᱠᱟᱜ ᱠᱟᱱᱟ᱾ ᱚᱱᱟ ᱫᱚ ᱪᱮᱫ ᱠᱟᱱᱟ? ᱪᱟᱯ? ᱦᱳᱭ᱾ ᱚ, ᱜᱩᱲᱫᱟ ᱫᱚᱢ ᱪᱟᱵᱟ ᱠᱮᱜᱼᱟ? ᱜᱩᱲᱫᱟ ᱫᱚ ᱱᱚᱣᱟ᱾ ᱚ, ᱜᱩᱲᱫᱟ ᱫᱚ ᱚᱱᱮ᱾ ᱟᱢᱟᱜ ᱢᱟ ᱱᱚᱣᱟ ᱜᱮ ᱪᱟᱢ ᱯᱷᱮᱵᱟᱨᱟᱭᱤᱴ ᱥᱮ? ᱦᱮᱸ? ᱪᱟᱢ ᱟᱨ ᱜᱩᱲᱫᱟ ᱜᱮ ᱛᱟᱢ ᱯᱷᱮᱵᱟᱨᱟᱭᱤᱴ ᱥᱮ? ᱦᱮᱸ, ᱚᱱᱟ ᱡᱚᱢ ᱞᱮᱠᱷᱟᱱ ᱫᱟᱲᱮ ᱰᱷᱮᱨᱚᱜᱼᱟ᱾ ᱟᱪᱪᱷᱟ᱾ ᱠᱟᱰᱟ ᱞᱮᱠᱟ ᱚᱰᱚᱠᱚᱜᱼᱟ ᱫᱟᱲᱮ᱾ ᱟᱪᱪᱷᱟ᱾ ᱟᱨ ᱱᱚᱣᱟᱧ ᱡᱚᱢᱮᱜᱼᱟ, ᱜᱟᱯᱟ ᱱᱟᱜ ᱫᱚᱧ ᱠᱟᱰᱟ ᱞᱮᱠᱟ ᱚᱰᱚᱠᱚᱜᱼᱟ᱾ ᱚᱱᱟ ᱛᱮᱜᱮ ᱱᱤᱛᱚᱜ ᱡᱚᱢ ᱛᱚᱨᱟ ᱫᱚ ᱵᱟᱭ ᱚᱰᱚᱠᱚᱜᱼᱟ ᱱᱚᱣᱟ᱾ ᱡᱤᱭᱟᱹᱲ ᱫᱷᱟᱨᱟ ᱧᱮᱞ ᱠᱮᱫ ᱢᱮ ᱱᱤᱛᱚᱜ ᱫᱚ᱾ ᱦᱳᱭ᱾ ᱱᱤᱛᱚᱜ ᱵᱚᱰᱤ ᱟᱡ ᱟᱡ ᱛᱮᱜᱮ ᱵᱮᱱᱟᱣ ᱤᱫᱤᱜ ᱠᱟᱱᱟ ᱱᱤᱛᱚᱜ᱾ ᱦᱳᱭ ᱯᱟᱴᱤ, ᱟᱢ ᱞᱮᱠᱟ ᱤᱧ ᱦᱚᱸ ᱡᱚᱢᱤᱧ ᱪᱮᱫᱚᱜᱼᱟ, ᱛᱚᱵᱮ ᱩᱛᱟᱹᱨ ᱤᱧᱟᱹᱜ ᱵᱚᱰᱤ ᱚᱰᱚᱠᱚᱜᱼᱟ᱾ ᱪᱮ ᱵᱟᱝᱟ? ᱵᱚᱰᱤ ᱵᱮᱱᱟᱣ ᱥᱟᱱᱟᱢ ᱠᱷᱟᱱ ᱫᱚ ᱤᱧ ᱯᱷᱚᱞᱳᱧ ᱢᱮ᱾ ᱟᱢᱤᱧ ᱯᱷᱚᱞᱳ ᱢᱮᱭᱟ? ᱤᱧ ᱡᱟᱦᱟᱸ ᱞᱮᱠᱟᱧ ᱡᱚᱢᱟ ᱚᱱᱠᱟ ᱡᱚᱢ ᱢᱮ᱾ ᱟᱫᱚᱧ ᱯᱷᱚᱞᱳ ᱟᱠᱟᱫ ᱢᱮ ᱫᱚ ᱤᱱᱥᱴᱟᱜᱨᱟᱢ ᱨᱮᱢᱟ᱾ ᱚᱱᱟ ᱯᱷᱚᱞᱳ ᱫᱚ ᱵᱟᱝ ᱯᱟᱴᱤ, ᱢᱟᱱᱮ ᱡᱟᱦᱟᱸ ᱞᱮᱠᱟᱧ ᱡᱚᱢᱟ ᱚᱱᱠᱟ ᱡᱚᱢ ᱢᱮ᱾ ᱚ ᱦᱚᱸ, ᱟᱪᱪᱷᱟ, ᱴᱷᱤᱠ ᱜᱮᱭᱟ ᱛᱚᱵᱮ᱾ ᱱᱚᱣᱟ ᱡᱚᱢ ᱢᱮ, ᱪᱟᱯ ᱡᱚᱢ ᱢᱮ, ᱜᱩᱲᱫᱟ ᱡᱚᱢ ᱢᱮ᱾ ᱟᱨ ᱪᱮᱫ ᱠᱚ ᱯᱟᱴᱤ? ᱟᱨ ᱪᱮᱫ ᱠᱚ? ᱟᱨ ᱤᱧ ᱫᱚ ᱱᱚᱜᱼᱚᱭ ᱱᱚᱝᱠᱟᱧ ᱡᱚᱢ ᱠᱮᱜᱼᱟ ᱛᱟᱵᱚᱱ, ᱦᱤᱨᱤᱡ ᱯᱟᱹᱥᱤᱨ ᱜᱮ, ᱟᱹᱛᱷᱟᱹᱲᱤ᱾ ᱱᱚᱣᱟ ᱥᱤᱢᱤᱡ ᱞᱮᱠᱟ ᱧᱮᱞᱚᱜ ᱠᱟᱱ ᱜᱩᱸᱰᱟᱹ ᱜᱮ᱾ ᱟᱨ ᱱᱚᱜᱼᱚᱭ ᱱᱚᱝᱠᱟ ᱛᱚ, ᱱᱚᱣᱟ ᱫᱚ ᱱᱟᱦᱟᱜ ᱤᱭᱟᱹ ᱠᱟᱱᱟ ᱛᱟᱵᱚᱱ, ᱛᱟᱲᱠᱟ ᱠᱟᱱᱟ, ᱱᱚᱣᱟ ᱫᱚ ᱢᱤᱠᱥ ᱵᱷᱮᱡᱽ᱾ ᱟᱨ ᱛᱟᱲᱠᱟ ᱨᱩᱴᱤ ᱜᱮᱞᱤᱧ ᱡᱚᱢ ᱠᱮᱜᱼᱟ᱾ ᱛᱟᱲᱠᱟ ᱨᱩᱴᱤ ᱪᱮ ᱪᱮᱫ ᱨᱩᱴᱤ ᱠᱟᱱᱟ ᱯᱟᱴᱤ? ᱛᱚᱱᱫᱩᱨᱤ ᱨᱩᱴᱤ, ᱦᱤᱲᱤᱧ ᱜᱚᱫᱮᱜ ᱟᱹᱧ᱾ ᱟᱨ ᱛᱮᱦᱮᱧᱟᱜ ᱵᱤᱞ ᱛᱟᱵᱚᱱ ᱦᱩᱭᱩᱜ ᱠᱟᱱᱟ ᱴᱳᱴᱟᱞ 503 ᱴᱟᱠᱟ ᱛᱟᱵᱚᱱ᱾ ᱟᱨ ᱥᱤᱱᱟᱪᱟᱯ ᱜᱩᱲᱫᱟ ᱡᱚᱢ ᱛᱮᱜᱮ ᱯᱟᱹᱴᱤ ᱱᱚᱣᱟ ᱫᱚ ᱵᱤᱞ ᱦᱩᱭᱱᱟ 503 ᱴᱟᱠᱟ᱾ ᱵᱚᱰᱤ ᱱᱤᱛᱚᱜ ᱛᱟᱠᱚᱛ ᱵᱮᱱᱟᱣ ᱮᱱᱟ ᱛᱚ? ᱟᱡ ᱛᱮᱜᱮ ᱤᱭᱟᱹ ᱤᱫᱤᱜ ᱠᱟᱱᱟ᱾ ᱯᱷᱩᱞᱟᱹᱣ ᱤᱫᱤᱜ ᱠᱟᱱᱟ? ᱦᱮᱸ? ᱟᱡ ᱛᱮᱜᱮ ᱯᱷᱩᱞᱟᱹᱣ ᱤᱫᱤᱜ ᱠᱟᱱᱟ? ᱵᱟᱵᱟ᱾ ᱨᱟᱴ ᱨᱚᱴ ᱤᱫᱤᱜ ᱠᱟᱱᱟ᱾ ᱠᱟᱹᱴᱤᱡ ᱰᱟᱵᱞᱩ ᱰᱟᱵᱞᱩ ᱨᱮ ᱥᱮᱱᱚᱜ ᱢᱮ ᱛᱚᱵᱮ᱾ ᱦᱮᱸ? ᱫᱟᱞᱚᱲ ᱤᱫᱤ ᱠᱚᱣᱟ᱾ ᱟᱫᱚ ᱴᱷᱤᱠ ᱜᱮᱭᱟ ᱛᱟᱵᱚ, ᱱᱤᱛᱚᱜ ᱫᱚᱞᱤᱧ ᱩᱴᱷᱟᱹᱣ ᱩᱛᱟᱹᱨᱚᱜᱼᱟ᱾ ᱱᱤᱛᱚᱜ ᱫᱚ ᱟᱹᱞᱤᱧᱟᱜ ᱵᱟᱥᱟ ᱰᱮᱨᱟ ᱜᱮ᱾ The next day. ᱟᱨ ᱛᱟᱵᱚᱱ ᱛᱮᱦᱮᱧ ᱫᱚ ᱦᱟᱸᱜ 18 ᱛᱟᱹᱨᱤᱠᱷ ᱠᱟᱱᱟ, ᱢᱮᱱᱫᱚ ᱦᱟᱸᱜ ᱥᱳᱢᱵᱟᱨ᱾ ᱟᱨ ᱦᱚᱞᱟ ᱢᱟ ᱠᱤᱝᱯᱷᱤᱥᱟᱨ ᱦᱟᱛᱟ ᱰᱮᱨᱟ ᱨᱮᱱᱟᱜ ᱵᱟᱥᱟ ᱦᱩᱭᱱᱟ, ᱱᱤᱛᱚᱜ ᱠᱤᱝᱯᱷᱤᱥᱟᱨ ᱦᱟᱛᱟ ᱰᱮᱨᱟ ᱨᱮᱜᱮ ᱢᱮᱱᱟᱜ ᱞᱤᱧᱟ ᱛᱟᱵᱚᱱ᱾ ᱟᱨ ᱱᱤᱛᱚᱜ ᱫᱚ ᱦᱟᱸᱜ ᱚᱲᱟᱜ ᱞᱤᱧ ᱥᱮᱱᱚᱜ ᱴᱟᱭᱤᱢ 9:30 ᱵᱟᱡᱮ᱾ ᱯᱟᱹᱴᱤ ᱫᱚ ᱱᱤᱛᱚᱜ ᱦᱚᱸ ᱜᱤᱛᱤᱡ ᱟᱠᱟᱱ ᱜᱮᱭᱟ, ᱟᱨᱟᱢ ᱵᱟᱲᱟ ᱟᱠᱟᱫᱼᱟᱭ᱾ ᱦᱚᱞᱟᱱᱟᱜ ᱢᱟᱱᱮ ᱩᱱᱟᱹᱜ ᱥᱟᱺᱜᱤᱧ ᱴᱨᱟᱵᱷᱮᱞᱤᱝ ᱛᱮ ᱢᱟᱱᱮ ᱦᱚᱞᱟᱱᱟᱜ ᱞᱟᱸᱜᱟ ᱵᱟᱭ ᱪᱟᱵᱟ ᱟᱠᱟᱱ ᱜᱮᱭᱟ᱾ ᱯᱟᱹᱴᱤ, ᱵᱮᱨᱮᱫ ᱢᱮ, ᱥᱮᱛᱟᱜ ᱮᱱᱟ, ᱥᱤᱢ ᱠᱚ ᱠᱚ ᱨᱟᱜ ᱠᱮᱜᱼᱟ᱾ ᱟᱨ ᱚᱱᱮ ᱚᱱᱠᱟ ᱱᱟᱜ ᱛᱟᱵᱚᱱ ᱥᱮᱱ ᱦᱩᱭ ᱞᱮᱱᱟ᱾ ᱟᱨ ᱨᱟᱡᱩ ᱵᱚᱠᱚᱧ ᱱᱟᱜ ᱟᱹᱰᱤ ᱫᱤᱱ ᱜᱮ ᱢᱮᱛᱟᱫ ᱞᱤᱧᱟ ᱛᱟᱦᱮᱸᱫ, ᱢᱤᱛᱟᱹᱧ ᱠᱟᱱᱟᱭ ᱱᱟᱦᱟᱜ, ᱚᱸᱰᱮ ᱤᱧᱟᱹᱜ ᱱᱟᱹᱭᱦᱟᱹᱨ ᱠᱟᱱᱟ, ᱵᱚᱞ ᱮᱱᱮᱡ ᱦᱩᱭᱩᱜᱼᱟ, ᱟᱨ ᱱᱤᱦᱟᱹᱛᱤ ᱱᱟᱦᱟᱜ ᱟᱢ ᱦᱚᱸ ᱥᱮᱴᱮᱨ ᱧᱚᱜᱚᱜ ᱢᱮ᱾ ᱟᱹᱰᱤ ᱫᱤᱱ ᱠᱷᱚᱱᱟᱜ ᱢᱮᱛᱟᱫ ᱞᱤᱧᱟ, ᱟᱫᱚ ᱦᱚᱲᱢᱚ ᱦᱚᱸ ᱤᱧ ᱢᱟ ᱛᱟᱞᱟᱨᱮ ᱢᱟᱧ ᱠᱷᱩᱵᱽᱨᱟᱹᱣ ᱮᱱᱟ ᱱᱟᱦᱟᱜ, ᱚᱱᱮ ᱚᱱᱠᱟ ᱱᱚᱣᱟ ᱢᱟᱲᱟᱝ ᱵᱷᱤᱰᱤᱭᱳ ᱢᱟᱯᱮ ᱧᱮᱞ ᱠᱟᱜ ᱜᱮᱭᱟ ᱱᱟᱦᱟᱜ, ᱮᱱᱠᱷᱟᱱ ᱠᱷᱩᱵᱽᱨᱟᱹᱣ ᱤᱫᱤ ᱛᱮ ᱱᱟᱦᱟᱜ ᱤᱧ ᱦᱚᱸ ᱫᱚᱦᱟ ᱵᱚᱦᱟ ᱠᱮᱫᱮᱭᱟᱹᱧ, ᱢᱮᱛᱟᱭ ᱠᱟᱹᱱᱟᱹᱧ, ᱱᱚᱜᱼᱚᱭ ᱱᱚᱝᱠᱟ ᱦᱚᱲᱢᱚ ᱴᱷᱤᱠ ᱵᱟᱝ ᱫᱚ ᱥᱮᱱᱚᱜ ᱪᱤᱧ ᱵᱟᱝᱟ᱾ ᱟᱫᱚ ᱠᱤᱪᱷᱩ ᱢᱟ ᱤᱧ ᱦᱚᱸ ᱚᱲᱟᱜ ᱨᱮ ᱛᱟᱦᱮᱸ ᱛᱟᱦᱮᱸ ᱛᱮᱦᱚᱸ ᱴᱷᱤᱠ ᱢᱟᱧ ᱵᱩᱡᱷᱟᱹᱣᱮᱫᱼᱟ, ᱨᱟᱱ ᱦᱚᱸ ᱡᱚᱢ ᱢᱟ ᱪᱟᱹᱞᱩ ᱟᱠᱟᱱ ᱜᱮᱭᱟ, ᱪᱟᱵᱟᱜᱼᱟ ᱱᱟᱦᱟᱜ ᱟᱨ 2-3 ᱫᱤᱱ ᱵᱷᱤᱛᱟᱹᱨ ᱨᱮᱜᱮ ᱨᱟᱱ ᱦᱚᱸ ᱱᱟᱦᱟᱜ᱾ ᱟᱫᱚ ᱟᱹᱰᱤ ᱫᱤᱱ ᱚᱲᱟᱜ ᱨᱤᱧ ᱛᱟᱦᱮᱱᱟ ᱪᱮ, ᱮᱱᱠᱷᱟᱱ ᱫᱚ ᱯᱟᱹᱴᱤᱧ ᱯᱷᱳᱱ ᱟᱫᱮᱭᱟ, ᱪᱮᱫ ᱞᱮᱠᱟ ᱯᱟᱹᱴᱤ, ᱮᱸᱰᱮ ᱩᱱᱤ ᱯᱷᱳᱱᱮᱫᱼᱟ, ᱪᱮᱫ ᱞᱮᱠᱟ ᱥᱮᱱᱚᱜ ᱪᱮ ᱵᱟᱝ, ᱟᱫᱚ ᱢᱮᱱᱮᱫᱼᱟ, ᱫᱟᱬᱟ ᱵᱟᱲᱟ ᱟᱹᱜᱩᱭᱟᱞᱟᱝ ᱛᱚᱵᱮ, ᱫᱟᱬᱟ ᱯᱷᱟᱨᱜᱟᱨ ᱞᱮᱠᱟ, ᱟᱢ ᱦᱚᱸ ᱚᱲᱟᱜ ᱨᱮᱢ ᱛᱟᱦᱮᱱᱟ ᱟᱹᱰᱤ ᱫᱤᱱ ᱨᱩᱣᱟᱹ ᱦᱟᱹᱥᱩ ᱛᱮ᱾ ᱟᱫᱚ ᱚᱱᱟ ᱦᱤᱥᱟᱹᱵ ᱛᱮ ᱱᱟᱦᱟᱜ, ᱟᱨ ᱨᱟᱡᱩ ᱦᱚᱸ ᱢᱤᱛᱟᱹᱧ ᱠᱟᱱᱟ, ᱦᱤᱡᱩᱜ ᱢᱮᱜᱮ ᱱᱤᱦᱟᱹᱛᱤ, ᱱᱤᱛᱚᱜ ᱮᱢ ᱵᱮᱥ ᱤᱫᱤᱭᱮᱱᱟ, ᱵᱟᱢ ᱦᱤᱡᱩᱜ ᱠᱷᱟᱱ ᱢᱤᱛᱟᱹᱧ ᱠᱟᱱᱟ, ᱱᱟᱹᱭᱦᱟᱹᱨ ᱠᱷᱚᱱᱟᱜ ᱠᱚ ᱞᱟᱜᱟ ᱩᱛᱟᱹᱨᱤᱧᱟ᱾ ᱟᱨ ᱢᱤᱛᱟᱹᱧ ᱠᱟᱱᱟᱭ, ᱢᱮᱱ ᱟᱠᱟᱫ ᱠᱚᱣᱟᱧ ᱦᱤᱡᱩᱜᱼᱟᱭ, ᱟᱨ ᱵᱟᱠᱷᱟᱱ ᱱᱟᱦᱟᱜ ᱟᱹᱰᱤ ᱠᱟᱛᱷᱟ ᱠᱷᱟᱨᱟᱯᱚᱜᱼᱟ, ᱚᱱᱠᱟᱧ ᱠᱟᱱᱟ᱾ ᱮᱱᱠᱷᱟᱱ ᱫᱚ ᱨᱟᱡᱩᱣᱟᱜ ᱠᱟᱛᱷᱟ ᱫᱚᱦᱚ ᱦᱩᱭᱱᱟ, ᱟᱨ ᱠᱚᱢᱤᱴᱤ ᱦᱚᱸ ᱪᱤᱨᱩᱜᱩᱰᱟ ᱨᱮᱱ ᱚᱸᱰᱮ ᱦᱚᱸ ᱢᱮᱱᱮᱫᱼᱟ ᱠᱚ, ᱦᱤᱡᱩᱜ ᱠᱷᱟᱱ ᱢᱟ ᱟᱹᱰᱤ ᱱᱟᱯᱟᱭ ᱠᱟᱛᱷᱟ, ᱟᱨ ᱧᱮᱧᱮᱞ ᱥᱟᱱᱟᱭᱮᱫ ᱞᱮᱭᱟ, ᱟᱞᱮ ᱦᱚᱸ ᱵᱷᱤᱰᱤᱭᱳ ᱠᱚᱨᱮ ᱜᱮᱞᱮ ᱧᱮᱞ ᱵᱟᱲᱟᱭ ᱠᱟᱱᱟ, ᱨᱤᱭᱮᱞ ᱛᱮ ᱦᱤᱡᱩᱜ ᱠᱷᱟᱱ ᱢᱟ ᱠᱩᱥᱤ ᱞᱮ ᱵᱩᱡᱷᱟᱹᱣᱟ᱾ ᱟᱫᱚ ᱥᱮᱱ ᱮᱱᱟᱹᱧ, ᱢᱟᱱᱮ ᱠᱚᱢᱤᱴᱤ ᱠᱚᱲᱟᱣᱟᱜ ᱦᱚᱸ ᱟᱥᱟ ᱯᱩᱨᱚᱱ ᱮᱱᱟ, ᱟᱨ ᱨᱟᱡᱩ ᱵᱚᱠᱚᱧᱟᱜ ᱠᱟᱛᱷᱟ ᱦᱚᱸᱧ ᱫᱚᱦᱚ ᱠᱮᱜᱼᱟ, ᱩᱱᱤ ᱦᱚᱸ ᱟᱹᱰᱤ ᱛᱮᱫ ᱮ ᱨᱟᱹᱥᱠᱟᱹᱭᱮᱱᱟ᱾ ᱟᱫᱚ ᱚᱱᱮ ᱚᱱᱠᱟ ᱱᱟᱦᱟᱜ ᱚᱱᱟ ᱠᱷᱟᱹᱛᱤᱨ ᱛᱮ ᱥᱮᱱ ᱮᱱᱟᱞᱤᱧ ᱟᱨ ᱵᱟᱥᱟᱭᱮᱱᱟᱞᱤᱧ ᱱᱟᱦᱟᱜ, ᱱᱤᱛᱚᱜ ᱦᱟᱛᱟ ᱨᱮᱜᱮ ᱢᱮᱱᱟᱜ ᱞᱤᱧᱟ᱾ ᱟᱫᱚ ᱱᱤᱛᱚᱜ ᱫᱚ ᱱᱟᱦᱟᱜ ᱚᱲᱟᱜ ᱩᱛᱟᱹᱨ ᱥᱮᱱ ᱦᱩᱭᱩᱜᱼᱟ ᱛᱟᱵᱚᱱ᱾ ᱟᱨ ᱢᱮᱪ ᱠᱚᱢᱟ ᱱᱟᱦᱟᱜ JSA league ᱠᱚᱢᱟ ᱯᱷᱟᱥᱴ ᱢᱮᱪ, ᱥᱮᱠᱮᱱᱰ ᱢᱮᱪ ᱠᱚᱢᱟ ᱱᱟᱦᱟᱜ ᱵᱟᱹᱧ ᱠᱷᱮᱞ ᱫᱟᱲᱮᱭᱟᱜᱼᱟ ᱯᱟᱞᱮ, ᱪᱮᱫᱟᱜ ᱥᱮ ᱤᱱᱟᱹ ᱯᱷᱟᱥᱴ ᱢᱮᱪ, ᱥᱮᱠᱮᱱᱰ ᱢᱮᱪ ᱤᱧ ᱢᱮᱱᱮᱫᱼᱟ, ᱢᱟᱱᱮ ᱚᱱᱠᱟ ᱢᱟ ᱱᱟᱦᱟᱜ ᱯᱮᱭᱟ ᱢᱮᱪ ᱞᱮ ᱠᱷᱮᱞ ᱟᱠᱟᱫ ᱟᱞᱮ ᱴᱟᱴᱟᱢ ᱴᱚᱥ ᱴᱤᱢ ᱢᱟ, ᱡᱟᱦᱟᱸ ᱯᱳᱥᱴᱯᱳᱱ ᱠᱟᱛᱮ ᱱᱟᱦᱟᱜ ᱱᱤᱛᱚᱜ ᱱᱟᱦᱟᱜ 19 ᱛᱟᱹᱨᱤᱠᱷ ᱱᱟᱦᱟᱜ ᱜᱟᱯᱟ ᱱᱟᱦᱟᱜ ᱢᱮᱱᱟᱜᱼᱟ ᱛᱟᱵᱚᱱ, ᱚᱱᱟ ᱢᱮᱪ ᱫᱚ ᱱᱟᱦᱟᱜ ᱵᱟᱹᱧ ᱠᱷᱮᱞ ᱫᱟᱲᱮᱭᱟᱜᱼᱟ᱾ ᱟᱨ 22 ᱛᱟᱹᱨᱤᱠᱷ ᱢᱮᱪ ᱦᱚᱸ ᱱᱟᱦᱟᱜ ᱯᱟᱞᱮ ᱵᱟᱹᱧ ᱠᱷᱮᱞ ᱫᱟᱲᱮᱭᱟᱜᱼᱟ, ᱪᱮᱫᱟᱜ ᱥᱮ ᱱᱤᱛᱚᱜ ᱢᱟ ᱵᱮᱰ ᱨᱮᱥᱴ ᱨᱮ ᱢᱮᱱᱟᱜ ᱟᱠᱟᱫᱤᱧᱟ ᱰᱚᱠᱴᱚᱨ ᱢᱟ, ᱮᱱᱠᱷᱟᱱ ᱚᱱᱟ ᱦᱤᱥᱟᱹᱵ ᱛᱮ ᱱᱟᱦᱟᱜ ᱤᱧ ᱦᱚᱸ ᱱᱤᱛᱚᱜ ᱢᱟ ᱚᱱᱟ ᱢᱮᱱᱛᱮ ᱢᱤᱫ ᱞᱮᱛᱟᱲ ᱵᱮᱰ ᱨᱮᱜᱮᱢ ᱜᱤᱛᱤᱡ ᱠᱚᱜᱼᱟ, ᱚᱱᱠᱟ ᱢᱟᱱᱮ ᱦᱚᱸ ᱵᱟᱝ ᱠᱟᱱᱟ᱾ ᱟᱫᱚ ᱫᱟᱬᱟ ᱵᱟᱲᱟ ᱛᱮ ᱩᱱᱟᱹᱜ ᱦᱚᱲᱢᱚ ᱠᱚ ᱯᱷᱟᱨᱜᱟᱛ ᱞᱮᱠᱟ ᱦᱮᱡ ᱞᱮᱱᱟᱞᱤᱧ᱾ ᱟᱫᱚ ᱱᱟᱦᱟᱜ ᱵᱟᱹᱧ ᱠᱷᱮᱞᱟ ᱛᱟᱵᱚᱱ, ᱱᱤᱛᱚᱜ ᱯᱩᱨᱟᱹ ᱯᱷᱤᱴᱱᱮᱥ ᱠᱟᱛᱮ ᱩᱛᱟᱹᱨ ᱠᱷᱮᱞ ᱦᱩᱭᱩᱜᱼᱟ, ᱪᱮᱫᱟᱜ ᱥᱮ ᱚᱱᱟ ᱢᱟᱲᱟᱝ ᱵᱷᱤᱰᱤᱭᱳ ᱠᱚᱨᱮ ᱯᱮ ᱧᱮᱞᱟ ᱪᱮᱫ ᱞᱮᱠᱟᱧ ᱨᱚᱜᱷᱟ ᱪᱟᱵᱟ ᱞᱮᱱᱟ᱾ ᱟᱫᱚ ᱱᱤᱛᱚᱜ ᱯᱩᱨᱟᱹ ᱯᱷᱤᱴᱱᱮᱥ ᱠᱟᱛᱮ ᱩᱛᱟᱹᱨ ᱠᱷᱮᱞ ᱦᱩᱭᱩᱜᱼᱟ᱾ ᱟᱨ ᱯᱷᱟᱥᱴ ᱢᱟᱱᱮ ᱜᱟᱯᱟ ᱟᱨ 22 ᱛᱟᱹᱨᱤᱠᱷ ᱢᱮᱱ ᱫᱚ ᱱᱟᱦᱟᱜ ᱵᱟᱹᱧ ᱠᱷᱮᱞ ᱞᱮᱠᱟᱧ ᱵᱩᱡᱷᱟᱹᱣᱮᱫᱼᱟ᱾ ᱤᱱᱟᱹ ᱯᱚᱨᱮ 27 ᱛᱟᱹᱨᱤᱠᱷ ᱵᱟᱠᱷᱟᱱ ᱦᱟᱸᱜ 1 ᱛᱟᱹᱨᱤᱠᱷ ᱥᱮᱫ ᱠᱷᱚᱱᱟᱜ ᱩᱛᱟᱹᱨ ᱱᱟᱦᱟᱜ JSA league ᱫᱚ ᱱᱟᱦᱟᱜ ᱤᱧ ᱠᱷᱮᱞᱟ ᱛᱟᱵᱚᱱ᱾ ᱟᱫᱚ ᱜᱟᱯᱟ ᱢᱮᱪ ᱱᱟᱦᱟᱜ ᱪᱮᱫ ᱞᱮᱠᱟᱜ ᱠᱟᱱᱟ, ᱟᱫᱚ ᱥᱮᱱᱚᱜ ᱨᱮᱦᱚᱸ ᱱᱟᱦᱟᱜ ᱵᱟᱹᱧ ᱠᱷᱮᱞᱟ, ᱠᱷᱟᱹᱞᱤ ᱴᱤᱢ ᱢᱮᱴ ᱥᱟᱞᱟᱜ ᱛᱟᱦᱮᱸ ᱞᱮᱱᱠᱷᱟᱱ ᱟᱠᱚ ᱦᱚᱸ ᱫᱤᱞ ᱫᱟᱲᱮ ᱠᱚ ᱵᱩᱡᱷᱟᱹᱣᱟ᱾ ᱟᱫᱚ ᱚᱱᱟ ᱠᱷᱟᱹᱛᱤᱨ ᱛᱮᱜᱮ ᱱᱟᱦᱟᱜ ᱤᱧ ᱥᱮᱱᱚᱜ ᱠᱷᱟᱱ ᱱᱟᱦᱟᱜ ᱜᱟᱯᱟ᱾ ᱟᱫᱚ ᱱᱩᱭ ᱯᱟᱨᱴᱤ ᱦᱚᱸ ᱚᱲᱟᱜ ᱨᱮ ᱠᱟᱹᱢᱤ ᱢᱮᱱᱟᱜᱼᱟ, ᱮᱱᱠᱷᱟᱱ ᱱᱤᱛᱚᱜ ᱱᱟᱦᱟᱜ ᱤᱧ ᱥᱮᱱᱚᱜᱼᱟ ᱟᱨ ᱵᱟᱹᱜᱤᱭᱟᱭᱟ ᱱᱟᱦᱟᱜ, ᱜᱟᱯᱟ ᱫᱚᱭ ᱥᱮᱱᱚᱜᱼᱟ ᱪᱮ ᱵᱟᱝᱟ ᱜᱟᱯᱟ ᱢᱮᱪ ᱨᱮᱫᱚ᱾ ᱛᱚ ᱧᱮᱞᱟᱵᱚ ᱜᱟᱯᱟ ᱢᱮᱪ ᱦᱚᱸ ᱱᱟᱦᱟᱜ, ᱜᱟᱯᱟ ᱵᱷᱤᱰᱤᱭᱳ ᱦᱚᱸ ᱱᱟᱦᱟᱜ ᱤᱱᱴᱟᱨᱮᱥᱴᱤᱝ ᱫᱷᱟᱨᱟ ᱦᱩᱭᱩᱜᱼᱟ ᱛᱟᱵᱚᱱ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾